ᱱᱚᱣᱟ ᱵᱷᱤᱰᱤᱭᱳ ᱧᱮᱧᱮᱞ ᱠᱚ ᱡᱚᱛᱚ ᱫᱩᱞᱟᱹᱲᱤᱭᱟᱹ ᱵᱚᱭᱦᱟ ᱢᱤᱥᱨᱟ ᱠᱚ, ᱢᱟ ᱟᱹᱰᱤ ᱨᱟᱹᱥᱠᱟᱹ ᱥᱟᱞᱟᱜ ᱠᱷᱟᱹᱱᱫᱽᱨᱤᱧ ᱫᱩᱞᱟᱹᱲ ᱛᱮ ᱤᱧ ᱟᱨ ᱤᱧᱟᱹᱜ ᱴᱤᱢ, ᱚᱠᱟ ᱫᱚ ᱟᱞᱯᱷᱟ ᱟᱨ ᱳᱢᱮᱜᱟ ᱥᱚᱢᱵᱟᱫ ᱴᱤᱢ ᱧᱩᱛᱩᱢ ᱛᱮ ᱟᱯᱮ ᱡᱚᱛᱚ ᱠᱚᱯᱮ ᱵᱟᱰᱟᱭ ᱜᱮᱭᱟ, ᱢᱟ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾ ᱟᱥᱚᱜ ᱠᱟᱹᱱᱟᱹᱧ ᱛᱮᱦᱮᱧ ᱫᱷᱟᱹᱵᱤᱡ ᱟᱯᱮ ᱡᱚᱛᱚ ᱠᱚ ᱢᱚᱡᱽ ᱜᱮ ᱢᱮᱱᱟᱜ ᱯᱮᱭᱟ, ᱱᱟᱯᱟᱭ ᱜᱮ ᱢᱮᱱᱟᱜ ᱯᱮᱭᱟ᱾ ᱟᱫᱚ ᱱᱚᱣᱟ ᱪᱮᱱᱮᱞ ᱠᱷᱚᱡ ᱥᱮ ᱱᱚᱣᱟ ᱟᱞᱯᱷᱟ ᱳᱢᱮᱜᱟ ᱥᱚᱢᱵᱟᱫ ᱴᱤᱢ ᱠᱷᱚᱡ ᱢᱤᱫᱴᱮᱡ ᱠᱟᱛᱷᱟ ᱵᱤᱥᱮᱥ ᱨᱩᱯ ᱛᱮ ᱞᱟᱹᱭ ᱥᱟᱱᱟᱭᱤᱫᱤᱧ ᱠᱟᱱᱟ, ᱟᱯᱮ ᱡᱚᱛᱚ ᱠᱚᱧ ᱵᱟᱰᱟᱭ ᱦᱚᱪᱚᱭᱮᱫ ᱯᱮᱭᱟ᱾ ᱚᱠᱟ ᱚᱠᱟ ᱥᱚᱢᱚᱭ ᱨᱮ ᱱᱚᱝᱠᱟ ᱦᱚᱸ ᱦᱩᱭᱩᱜᱼᱟ ᱡᱮ ᱠᱤ ᱵᱷᱤᱰᱤᱭᱳ ᱵᱟᱨ-ᱯᱮ ᱫᱤᱱ ᱵᱟᱝ ᱦᱤᱡᱩᱜᱼᱟ, ᱵᱟᱹᱧ ᱵᱮᱱᱟᱣ ᱫᱟᱲᱮᱭᱟᱜᱼᱟ, ᱪᱮᱫᱟᱜ ᱛᱮ ᱟᱭᱢᱟ ᱠᱟᱹᱢᱤ ᱠᱚᱨᱮ ᱤᱧᱤᱧ ᱛᱟᱦᱮᱱ ᱠᱟᱱᱟ᱾ ᱩᱱ ᱚᱠᱛᱮ ᱨᱮ ᱟᱞᱚᱯᱮ ᱦᱩᱫᱤᱥ ᱛᱟᱵᱚᱱᱟ ᱡᱮ ᱠᱤ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱠᱷᱚᱡ ᱵᱷᱤᱰᱤᱭᱳ ᱠᱚ ᱵᱟᱝ ᱦᱤᱡᱩᱜ ᱠᱟᱱᱟ, ᱵᱷᱟᱹᱜᱤ ᱥᱚᱢᱵᱟᱫ ᱠᱚ, ᱵᱷᱤᱰᱤᱭᱳ ᱠᱚ ᱵᱟᱝ ᱵᱟᱰᱟᱭᱚᱜ ᱠᱟᱱᱟ, ᱤᱥᱥᱚᱨᱟᱜ ᱠᱟᱛᱷᱟ ᱠᱚ ᱵᱟᱝ ᱧᱟᱢᱚᱜ ᱠᱟᱱᱟ ᱱᱚᱣᱟ ᱠᱷᱚᱡ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱭᱢᱟ ᱨᱚᱠᱚᱢᱟᱜ ᱠᱟᱹᱢᱤ ᱠᱚᱨᱮ ᱤᱧᱤᱧ ᱯᱷᱟᱸᱥᱟᱜ ᱠᱟᱱᱛᱮ ᱥᱮ ᱚᱱᱟ ᱠᱟᱹᱢᱤ ᱠᱚᱨᱮᱧ ᱛᱟᱦᱮᱱ ᱠᱟᱱᱛᱮ ᱵᱟᱹᱧ ᱟᱹᱜᱩ ᱫᱟᱲᱮᱭᱟᱜ ᱠᱟᱱᱟ᱾ ᱟᱫᱚ ᱵᱷᱤᱰᱤᱭᱳ ᱵᱟᱝ ᱦᱤᱡᱩᱜ ᱠᱟᱱ ᱨᱮᱦᱚᱸ, ᱛᱮᱦᱮᱧ ᱛᱤᱱᱟᱹᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱨᱮ ᱟᱯᱮᱭᱟᱜ ᱧᱩᱛᱩᱢ ᱠᱚᱯᱮ ᱚᱞ ᱦᱚᱪᱚ ᱟᱠᱟᱫ ᱥᱮ ᱯᱷᱳᱱ ᱠᱟᱛᱮ ᱯᱮ ᱵᱟᱰᱟᱭ ᱦᱚᱪᱚ ᱟᱠᱟᱫ ᱞᱮ, ᱛᱚ ᱟᱯᱮ ᱞᱟᱹᱜᱤᱫ ᱡᱟᱣ ᱜᱮᱞᱮ ᱠᱚᱭ ᱡᱚᱝ ᱫᱟ᱾ ᱤᱥᱥᱚᱨ ᱵᱟᱵᱟ ᱫᱚ ᱟᱭᱟᱜ ᱫᱟᱭᱟ ᱞᱟᱛᱟᱨ ᱨᱮ, ᱟᱭᱟᱜ ᱫᱩᱞᱟᱹᱲ ᱞᱟᱛᱟᱨ ᱨᱮ ᱡᱮᱢᱚᱱ ᱟᱯᱮ ᱡᱚᱛᱚ ᱠᱚᱭ ᱫᱚᱦᱚ ᱯᱮ᱾ ᱛᱚᱵᱮ ᱱᱚᱣᱟ ᱟᱞᱯᱷᱟ ᱟᱨ ᱳᱢᱮᱜᱟ ᱥᱚᱢᱵᱟᱫ ᱛᱮᱦᱮᱧ ᱦᱚᱸ ᱡᱩᱫᱤ ᱟᱢ ᱵᱟᱢ ᱥᱟᱵᱥᱠᱨᱟᱭᱤᱵ ᱠᱟᱜ ᱠᱷᱟᱡ ᱟᱨ ᱤᱥᱥᱚᱨᱟᱜ ᱠᱟᱛᱷᱟ ᱠᱚ ᱟᱢ ᱧᱟᱢ ᱥᱟᱱᱟᱭᱮᱫ ᱢᱮ ᱠᱟᱱᱟ, ᱥᱮ ᱫᱷᱚᱨᱚᱢ ᱨᱮᱭᱟᱜ ᱦᱚᱨ ᱨᱮ ᱟᱢ ᱞᱟᱦᱟᱜ ᱥᱟᱱᱟᱭᱮᱫ ᱢᱮ ᱠᱟᱱᱟ, ᱥᱮ ᱟᱢ ᱥᱟᱱᱟᱭᱮᱫ ᱢᱮ ᱠᱟᱱᱟ ᱟᱞᱮᱭᱟᱜ ᱜᱷᱟᱨᱚᱸᱡᱽ ᱞᱟᱹᱜᱤᱫ ᱦᱚᱸ ᱡᱟᱦᱟᱸᱭ ᱠᱚᱭ ᱡᱚᱝ, ᱥᱮ ᱤᱥᱥᱚᱨᱟᱜ ᱫᱩᱞᱟᱹᱲ ᱞᱟᱛᱟᱨ ᱨᱮᱞᱮ ᱛᱟᱦᱮᱱ, ᱥᱮ ᱡᱚᱛᱚ ᱦᱚᱲ ᱟᱞᱮ ᱢᱚᱡᱽ ᱱᱟᱯᱟᱭ ᱞᱮ ᱛᱟᱦᱮᱱ, ᱱᱚᱜᱼᱚᱭ ᱫᱷᱟᱹᱨᱛᱤ ᱛᱟᱲᱟᱢ ᱴᱩᱸᱰᱟᱹᱝ ᱨᱮ ᱟᱭᱢᱟ ᱨᱚᱠᱚᱢᱟᱜ ᱢᱩᱥᱠᱤᱞᱟᱜ ᱠᱚ ᱦᱮᱡ ᱵᱟᱲᱟᱜ ᱠᱟᱱᱟ, ᱱᱚᱣᱟ ᱠᱚ ᱠᱷᱚᱡ ᱵᱟᱧᱪᱟᱣ ᱟᱨ ᱥᱟᱦᱟᱲ ᱠᱟᱱ ᱞᱮ ᱛᱟᱦᱮᱱ, ᱛᱚᱵᱮ ᱢᱟ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱢᱟ ᱥᱟᱵᱥᱠᱨᱟᱭᱤᱵ ᱠᱟᱜ ᱢᱮ ᱟᱨ ᱚᱱᱟ ᱵᱮᱞ ᱟᱭᱠᱚᱱ ᱵᱟᱴᱚᱱ ᱢᱮᱱᱟᱜ ᱥᱟᱭᱤᱰ ᱨᱮ, ᱚᱱᱟ ᱫᱚ ᱚᱞ ᱨᱮ ᱥᱤᱞᱮᱠᱴ ᱠᱟᱢ, ᱡᱮᱢᱚᱱ ᱵᱷᱤᱰᱤᱭᱳ ᱟᱯᱞᱳᱰ ᱛᱚᱨᱟ ᱟᱢᱮᱢ ᱧᱟᱢ ᱜᱚᱫ ᱟᱨ ᱤᱥᱥᱚᱨᱟᱜ ᱠᱟᱛᱷᱟ ᱟᱢᱮᱢ ᱧᱮᱞ ᱫᱟᱲᱮᱭᱟᱜ ᱟᱨ ᱟᱢᱮᱢ ᱵᱟᱰᱟᱭ ᱫᱟᱲᱮᱭᱟᱜ᱾ ᱡᱮᱢᱚᱱ ᱫᱷᱚᱨᱚᱢ ᱨᱮᱭᱟᱜ ᱦᱚᱨ ᱨᱮ ᱟᱢ ᱫᱚ ᱛᱟᱭᱱᱚᱢ ᱟᱠᱟᱱ ᱫᱚ ᱵᱟᱝ, ᱞᱟᱦᱟ ᱟᱠᱟᱱᱮᱢ ᱛᱟᱦᱮᱱ ᱟᱨ ᱡᱟᱣᱜᱮ ᱤᱥᱥᱚᱨᱟᱜ ᱱᱚᱡᱚᱨ ᱨᱮ ᱟᱢᱮᱢ ᱛᱟᱦᱮᱱ᱾ ᱟᱨ ᱱᱚᱣᱟ ᱴᱤᱢ ᱠᱷᱚᱡ ᱡᱟᱣᱜᱮ ᱟᱯᱮ ᱞᱟᱹᱜᱤᱫ ᱞᱮ ᱠᱚᱭ ᱡᱚᱝ ᱫᱟ᱾ ᱛᱚᱵᱮ ᱛᱮᱦᱮᱧᱟᱜ ᱵᱷᱤᱰᱤᱭᱳ ᱨᱮᱵᱚᱱ ᱵᱟᱰᱟᱭᱟ, ᱮᱞᱤᱭᱟᱹ ᱱᱟᱵᱤ ᱫᱚ ᱥᱮᱨᱢᱟ ᱛᱮ ᱪᱮᱫ ᱞᱮᱠᱟᱭ ᱨᱟᱠᱟᱵ ᱦᱚᱪᱚᱭᱮᱱᱟ, ᱩᱱ ᱚᱠᱛᱮ ᱨᱮᱭᱟᱜ ᱪᱮᱫ ᱞᱮᱠᱟᱱᱟᱜ ᱦᱟᱞᱚᱛ ᱛᱟᱦᱮᱸ ᱠᱟᱱᱟ ᱟᱨ ᱤᱥᱥᱚᱨᱟᱜ ᱫᱩᱞᱟᱹᱲ ᱪᱮᱫ ᱞᱮᱠᱟ ᱧᱮᱞᱚᱜᱚᱜ ᱠᱟᱱᱟ, ᱚᱱᱟ ᱵᱟᱵᱚᱛ ᱨᱮᱵᱚᱱ ᱵᱟᱰᱟᱭᱟ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱫᱚ ᱞᱟᱦᱟ ᱥᱮᱫ ᱵᱚᱱ ᱧᱮᱞᱟ᱾ ᱮᱞᱤᱭᱟᱹ ᱫᱚ ᱥᱮᱨᱢᱟ ᱛᱮᱭ ᱨᱟᱠᱟᱵ ᱦᱚᱪᱚᱜ ᱠᱟᱱᱟ᱾ ᱛᱮᱦᱮᱧ ᱫᱷᱟᱹᱨᱛᱤ ᱨᱮᱱ ᱢᱟᱱᱣᱟ ᱠᱚᱵᱚᱱ ᱧᱮᱞ ᱠᱮᱠᱚᱣᱟ, ᱟᱭᱢᱟ ᱠᱚ ᱜᱚᱡᱚᱜ ᱠᱟᱱᱟ ᱟᱨ ᱜᱚᱡ ᱠᱟᱛᱮ ᱤᱥᱥᱚᱨ ᱵᱟᱵᱟ ᱥᱮᱨᱢᱟ ᱛᱮ ᱤᱫᱤᱭᱮᱫ ᱠᱚ ᱠᱟᱱᱟ᱾ ᱢᱮᱱᱠᱷᱟᱱ ᱮᱞᱤᱭᱟᱹ ᱫᱚ ᱚᱠᱟ ᱦᱚᱲᱢᱚ ᱦᱟᱹᱴᱤᱧ, ᱜᱚᱜᱚᱣᱟᱜ ᱠᱩᱠᱷᱤ ᱠᱷᱚᱡ ᱚᱠᱟ ᱦᱚᱲᱢᱚ ᱦᱟᱹᱴᱤᱧ ᱨᱮ ᱡᱟᱱᱟᱢ ᱞᱮᱱᱟ, ᱚᱠᱟ ᱨᱩᱯ ᱛᱮ, ᱚᱠᱟ ᱥᱣᱚᱨᱩᱯ ᱛᱮ ᱡᱟᱱᱟᱢ ᱞᱮᱱᱟ, ᱚᱱᱟ ᱦᱚᱲᱢᱚ ᱦᱟᱹᱴᱤᱧ ᱜᱮ ᱫᱷᱟᱹᱨᱛᱤ ᱛᱟᱲᱟᱢ ᱴᱩᱸᱰᱟᱹ ᱨᱮ ᱤᱥᱥᱚᱨᱟᱜ ᱠᱚᱭ ᱠᱟᱹᱢᱤ ᱠᱮᱫᱟ᱾ ᱟᱨ ᱩᱱᱤ ᱫᱚ ᱵᱟᱭ ᱜᱚᱡ ᱞᱮᱱᱟ, ᱚᱱᱟ ᱦᱚᱲᱢᱚ ᱛᱩᱞᱩᱡ, ᱱᱚᱣᱟ ᱡᱤᱣᱮᱫ ᱦᱚᱲᱢᱚ ᱛᱮ, ᱡᱤᱣᱮᱫ ᱛᱮ ᱥᱮᱨᱢᱟ ᱛᱮᱭ ᱨᱟᱠᱟᱵ ᱦᱚᱪᱚᱭᱮᱱᱟ᱾ ᱛᱮᱦᱮᱧ ᱟᱭᱢᱟ ᱜᱮ ᱵᱚᱱ ᱧᱮᱞ ᱠᱮᱠᱚᱣᱟ, ᱜᱚᱡ ᱠᱟᱱᱟ ᱠᱚ, ᱛᱚᱵᱮ ᱟᱹᱱᱤᱡ ᱤᱥᱥᱚᱨ ᱴᱷᱮᱡ ᱠᱚ ᱥᱮᱱ ᱠᱟᱱᱟ᱾ ᱢᱮᱱᱠᱷᱟᱱ ᱵᱟᱭᱵᱮᱞ ᱨᱮᱱ ᱛᱷᱚᱲᱟ ᱦᱚᱲ ᱜᱮᱵᱚᱱ ᱧᱟᱢ ᱠᱮᱠᱚᱣᱟ, ᱛᱷᱚᱲᱟ ᱤᱥᱥᱚᱨ ᱨᱮᱱ ᱜᱩᱛᱤ ᱜᱮ ᱢᱮᱱᱟᱜ ᱠᱚᱣᱟ, ᱡᱮ ᱠᱤ ᱟᱠᱚᱣᱟᱜ ᱱᱚᱣᱟ ᱡᱤᱣᱮᱫ ᱛᱮ ᱥᱮᱨᱢᱟ ᱛᱮᱠᱚ ᱨᱟᱠᱟᱵ ᱦᱚᱪᱚᱭᱮᱱᱟ᱾ ᱛᱚᱵᱮ ᱛᱤᱱᱨᱮ ᱮᱞᱤᱭᱟᱹ ᱟᱨ ᱮᱞᱤᱥᱟ ᱥᱚᱸᱜᱮ ᱥᱚᱸᱜᱮ ᱛᱮᱠᱤᱱ ᱪᱟᱞᱟᱜ ᱠᱟᱱ ᱛᱟᱦᱮᱸᱧᱟ, ᱟᱫᱚ ᱮᱞᱤᱭᱟᱹᱭ ᱢᱮᱱᱫᱟ, ᱩᱱᱤ ᱮᱞᱤᱥᱟᱭ ᱢᱮᱛᱟᱭ ᱠᱟᱱᱟ, "ᱪᱮᱫ ᱟᱢᱮᱢ ᱵᱟᱰᱟᱭ ᱜᱮᱭᱟ ᱛᱮᱦᱮᱧ ᱤᱥᱥᱚᱨ ᱨᱮᱱ ᱜᱩᱛᱤ ᱫᱚ, ᱢᱮᱛᱟᱜ ᱢᱮ, ᱤᱧ ᱫᱚ ᱥᱮᱨᱢᱟ ᱛᱮᱧ ᱨᱟᱠᱟᱵ ᱦᱚᱪᱚᱜ ᱞᱟᱹᱜᱤᱫ, ᱥᱮᱨᱢᱟ ᱛᱮ ᱤᱧ ᱤᱥᱥᱚᱨᱮ ᱤᱫᱤᱭᱤᱧᱟᱹ, ᱨᱟᱠᱟᱵ ᱦᱚᱪᱚᱭᱤᱧᱟᱹ?" ᱢᱮᱱᱫᱟ, "ᱛᱚᱵᱮ ᱤᱧ ᱦᱚᱸ ᱟᱢ ᱛᱩᱞᱩᱡ ᱤᱧ ᱪᱟᱞᱟᱜᱼᱟ, ᱟᱨ ᱥᱟᱹᱨᱤ ᱥᱟᱹᱨᱤ ᱜᱤᱧ ᱢᱮᱛᱟᱢ ᱠᱟᱱᱟ, ᱟᱢ ᱫᱚ ᱵᱟᱹᱧ ᱵᱟᱹᱜᱤᱭᱟᱢᱟ᱾" ᱟᱫᱚ ᱮᱞᱤᱭᱟᱹ ᱚᱸᱰᱮᱭ ᱢᱮᱱᱫᱟ, "ᱧᱮᱞ ᱢᱮ ᱮᱞᱤᱥᱟ, ᱤᱧ ᱫᱚ ᱵᱮᱛᱮᱞ ᱦᱟᱹᱵᱤᱡ ᱤᱥᱥᱚᱨᱮ ᱦᱚᱦᱚᱣᱟᱹᱧ ᱠᱟᱱᱟ, ᱵᱮᱛᱮᱞ ᱦᱟᱹᱵᱤᱡ ᱤᱧ ᱪᱟᱞᱟᱜᱼᱟ᱾" ᱟᱨ ᱚᱱᱠᱟ ᱞᱮᱠᱟᱛᱮ ᱩᱱᱤ ᱥᱟᱱᱟᱭᱮᱫᱮ ᱠᱟᱱᱟ ᱡᱮᱢᱚᱱ ᱩᱱᱤ ᱛᱩᱞᱩᱡ ᱟᱞᱚᱭ ᱪᱟᱞᱟᱜ, ᱚᱸᱰᱮ ᱦᱟᱹᱵᱤᱡ ᱜᱮᱭ ᱛᱟᱦᱮᱱ ᱟᱨ ᱟᱞᱚᱭ ᱯᱟᱸᱡᱟᱭᱮ᱾ ᱟᱫᱚᱭ ᱢᱮᱛᱟᱭ ᱠᱟᱱᱟ, "ᱤᱧ ᱫᱚ ᱵᱮᱛᱮᱞ ᱦᱟᱹᱵᱤᱡ ᱤᱧ ᱪᱟᱞᱟᱜ ᱠᱟᱱᱟ᱾" ᱮᱞᱤᱥᱟᱭ ᱢᱮᱱᱫᱟ, "ᱤᱧᱤᱧ ᱟᱸᱡᱚᱢ ᱠᱟᱜᱼᱟ, ᱛᱮᱦᱮᱧ ᱟᱢ ᱫᱚ ᱤᱥᱥᱚᱨ ᱫᱚ ᱥᱮᱨᱢᱟ ᱛᱮᱭ ᱨᱟᱠᱟᱵ ᱢᱮ ᱞᱟᱹᱜᱤᱫ᱾ ᱟᱫᱚ ᱤᱧ ᱦᱚᱸ ᱚᱱᱟ ᱵᱟᱰᱟᱭ ᱞᱟᱹᱜᱤᱫ, ᱚᱱᱟ ᱧᱮᱞ ᱞᱟᱹᱜᱤᱫ ᱤᱧ ᱥᱟᱹᱨᱤ ᱥᱟᱹᱨᱤ ᱜᱤᱧ ᱢᱮᱛᱟᱢ ᱠᱟᱱᱟ, ᱤᱧ ᱵᱟᱹᱧ ᱵᱟᱹᱜᱤᱭᱟᱢᱟ᱾" ᱛᱚᱵᱮ ᱮᱞᱤᱭᱟᱹᱭ ᱢᱮᱱᱫᱟ, "ᱤᱧ ᱫᱚ, ᱧᱮᱞ ᱢᱮ ᱮᱞᱤᱥᱟ, ᱵᱮᱛᱮᱞ ᱦᱟᱹᱵᱤᱡ ᱤᱧ ᱪᱟᱞᱟᱜᱼᱟ, ᱤᱥᱥᱚᱨ ᱚᱸᱰᱮ ᱦᱚᱦᱚ ᱠᱟᱫᱤᱧᱟ, ᱟᱨ ᱚᱸᱰᱮ ᱜᱮ ᱤᱥᱥᱚᱨᱟᱜ ᱤᱧ ᱫᱮᱵᱟ ᱥᱮᱵᱟᱭᱟ, ᱟᱢ ᱫᱚ ᱱᱚᱸᱰᱮ ᱜᱮ ᱛᱟᱦᱮᱱ ᱢᱮ᱾" ᱢᱮᱱᱫᱟᱭ, "ᱥᱟᱹᱨᱤ ᱜᱤᱧ ᱢᱮᱛᱟᱢ ᱠᱟᱱᱟ, ᱤᱧ ᱫᱚ ᱟᱢ ᱵᱟᱹᱧ ᱵᱟᱹᱜᱤᱭᱟᱢᱟ, ᱟᱢ ᱛᱩᱞᱩᱡ ᱤᱧ ᱛᱟᱦᱮᱱᱟ᱾" ᱟᱨ ᱚᱸᱰᱮ ᱠᱷᱚᱡ ᱵᱮᱛᱮᱞ ᱦᱟᱹᱵᱤᱡ ᱠᱤᱱ ᱛᱟᱦᱮᱸ ᱪᱟᱞᱟᱣᱱᱟ, ᱟᱨ ᱵᱮᱛᱮᱞ ᱨᱮᱱ ᱦᱚᱲ ᱠᱚᱦᱚᱸ ᱠᱚ ᱧᱮᱞ ᱠᱮᱫᱟ᱾ ᱚᱸᱰᱮ ᱩᱱᱠᱩ ᱟᱭᱢᱟ ᱩᱛᱟᱹᱨ ᱤᱥᱥᱚᱨᱟᱜ ᱠᱟᱛᱷᱟ ᱠᱚ ᱩᱱᱤᱭ ᱞᱟᱹᱭᱟᱫ ᱠᱚᱣᱟ᱾ ᱛᱚᱵᱮ ᱚᱸᱰᱮ ᱮᱱᱦᱚᱸ ᱮᱞᱤᱥᱟ ᱵᱟᱭ ᱵᱟᱹᱜᱤᱭᱟᱭ ᱠᱟᱱᱟ, ᱵᱮᱛᱮᱞ ᱦᱟᱹᱵᱤᱡ ᱮ ᱪᱟᱞᱟᱣᱱᱟ᱾ ᱟᱨ ᱚᱸᱰᱮ ᱠᱷᱚᱡ ᱮᱞᱤᱭᱟᱹ ᱟᱨᱦᱚᱸᱭ ᱢᱮᱱᱫᱟ, "ᱧᱮᱞ ᱢᱮ ᱮᱞᱤᱥᱟ, ᱤᱧ ᱫᱚ ᱡᱮᱨᱤᱦᱳ ᱦᱟᱹᱵᱤᱡ ᱤᱧ ᱪᱟᱞᱟᱜ ᱞᱟᱹᱜᱤᱫ ᱤᱥᱥᱚᱨ ᱚᱸᱰᱮ ᱦᱚᱦᱚ ᱠᱟᱹᱫᱤᱧᱟ, ᱟᱨ ᱟᱢ ᱫᱚ ᱱᱚᱸᱰᱮ ᱜᱮ ᱛᱟᱦᱮᱱ ᱢᱮ, ᱟᱞᱚᱢ ᱪᱟᱞᱟᱜᱼᱟ᱾" ᱛᱚᱵᱮ ᱮᱞᱤᱥᱟᱭ ᱢᱮᱱᱫᱟ, "ᱵᱟᱝ, ᱤᱧ ᱫᱚ ᱟᱢ ᱛᱩᱞᱩᱡ ᱤᱧ ᱪᱟᱞᱟᱜ ᱜᱮᱭᱟ, ᱟᱨ ᱤᱥᱥᱚᱨᱟᱜ ᱢᱟᱨᱟᱝ ᱫᱩᱞᱟᱹᱲ ᱦᱟᱦᱟᱲᱟ ᱠᱟᱹᱢᱤ ᱤᱧᱤᱧ ᱧᱮᱞᱟ, ᱟᱢ ᱵᱟᱹᱧ ᱵᱟᱹᱜᱤᱭᱟᱢᱟ, ᱥᱟᱹᱨᱤ ᱥᱟᱹᱨᱤ ᱜᱤᱧ ᱢᱮᱛᱟᱢ ᱠᱟᱱᱟ᱾" ᱟᱨ ᱚᱱᱠᱟ ᱞᱮᱠᱟᱛᱮ ᱟᱨᱦᱚᱸ ᱩᱱᱤ ᱵᱟᱭ ᱵᱟᱹᱜᱤᱭᱟᱜ ᱠᱟᱱᱟ, ᱡᱮᱨᱤᱦᱳ ᱦᱟᱹᱵᱤᱡ ᱦᱚᱸᱭ ᱪᱟᱞᱟᱜ ᱠᱟᱱᱟ᱾ ᱚᱸᱰᱮ ᱠᱷᱚᱡ ᱟᱨᱦᱚᱸᱭ ᱢᱮᱛᱟᱭ ᱠᱟᱱᱟ, ᱤᱧ ᱫᱚ ᱡᱚᱨᱫᱟᱱ ᱛᱮᱧ ᱪᱟᱞᱟᱜᱼᱟ, ᱡᱚᱨᱫᱟᱱ ᱠᱷᱚᱡ ᱤᱧ ᱫᱚ ᱤᱥᱚᱨᱟᱜ ᱤᱧ ᱠᱟᱹᱢᱤᱭᱟ, ᱟᱢ ᱫᱚ ᱱᱚᱰᱮ ᱜᱮ ᱛᱟᱦᱮᱱ ᱢᱮ᱾ ᱢᱮᱱᱠᱷᱟᱡ ᱡᱚᱨᱫᱟᱱ ᱦᱟᱹᱵᱤᱡ ᱦᱚᱸᱭ ᱪᱟᱞᱟᱜ ᱠᱟᱱᱟ ᱟᱨ ᱵᱟᱭ ᱵᱟᱹᱜᱤᱭᱟᱭ ᱠᱟᱱᱟ᱾ ᱟᱨ ᱚᱸᱰᱮ ᱥᱟᱹᱨᱤ ᱜᱮᱠᱚ ᱧᱮᱞ ᱮᱫᱟ, ᱟᱭᱢᱟ ᱦᱚᱲ ᱠᱚ ᱡᱟᱨᱣᱟᱭᱮᱱᱟ ᱟᱨ ᱟᱹᱰᱤ ᱢᱟᱨᱟᱝ ᱦᱚᱭ ᱫᱟᱜ ᱞᱮᱠᱟ, ᱦᱚᱭ ᱞᱮᱠᱟ ᱦᱮᱡ ᱮᱱᱟ, ᱟᱹᱰᱤ ᱢᱟᱨᱟᱝ ᱵᱚᱣᱟᱱᱰᱟᱨ ᱦᱮᱡ ᱮᱱᱟ᱾ ᱟᱨ ᱤᱥᱚᱨ ᱫᱚ ᱚᱱᱠᱟ ᱞᱮᱠᱟᱛᱮ ᱟᱹᱰᱤ ᱥᱮᱨᱢᱟ ᱠᱷᱚᱡ ᱱᱚᱝᱠᱟ ᱦᱚᱭ ᱦᱮᱡ ᱮᱱᱟ ᱟᱨ ᱩᱱᱤ ᱮᱞᱤᱭᱟᱹ ᱫᱚ ᱚᱸᱰᱮ ᱨᱟᱠᱟᱵ ᱦᱚᱪᱚᱭᱮᱱᱟ ᱟᱨ ᱠᱚ ᱧᱮᱞ ᱠᱮᱫᱮᱭᱟ ᱟᱨ ᱥᱮᱨᱢᱟ ᱛᱮᱭ ᱨᱟᱠᱟᱵ ᱦᱚᱪᱚᱭᱮᱱᱟ᱾ ᱛᱚᱵᱮ ᱱᱚᱣᱟ ᱵᱟᱭᱵᱮᱞ ᱨᱮᱭᱟᱜ ᱱᱚᱣᱟ ᱯᱟᱴ ᱨᱮ ᱥᱟᱹᱵᱤᱛᱚᱜ ᱠᱟᱱᱟ, ᱤᱥᱚᱨᱟᱜ ᱵᱷᱚᱨ ᱫᱚ ᱛᱤᱱᱟᱹᱜ ᱩᱱᱤ ᱫᱷᱚᱨᱚᱢ ᱦᱚᱲᱮ ᱛᱟᱦᱮᱸ ᱠᱟᱱᱟ, ᱩᱱᱤᱭᱟᱜ ᱠᱟᱛᱷᱟ ᱠᱚ ᱛᱤᱱᱟᱹᱜ ᱮ ᱞᱟᱹᱭ ᱦᱟᱹᱴᱤᱧᱮᱫ ᱠᱟᱱ ᱛᱟᱦᱮᱸᱱᱟ, ᱛᱤᱱᱟᱹᱜ ᱮ ᱯᱟᱥᱱᱟᱣᱮᱫ ᱠᱟᱱ ᱛᱟᱦᱮᱸᱱᱟ, ᱩᱱᱤ ᱫᱚ ᱵᱟᱭ ᱵᱟᱹᱜᱤᱭᱮᱫᱮᱭᱟ᱾ ᱟᱨ ᱚᱱᱟ ᱦᱚᱲᱢᱚ ᱦᱟᱹᱴᱤᱧ ᱡᱤᱣᱮᱫ ᱛᱮ ᱥᱮᱨᱢᱟ ᱛᱮᱭ ᱨᱟᱠᱟᱵ ᱠᱮᱫᱮᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱤᱥᱚᱨᱟᱜ ᱞᱟᱹᱜᱤᱫ ᱛᱮ ᱱᱤᱱᱟᱹᱜ ᱯᱚᱵᱤᱛᱨᱚ ᱵᱚᱱ ᱛᱟᱦᱮᱱ ᱠᱷᱟᱡ, ᱠᱚᱭ ᱡᱚᱝ ᱨᱮ ᱥᱮ ᱩᱱᱤᱭᱟᱜ ᱠᱟᱹᱢᱤ ᱠᱚᱨᱮ ᱥᱮ ᱩᱱᱤᱭᱟᱜ ᱫᱮᱣᱟ ᱥᱮᱣᱟ ᱨᱮ ᱥᱮ ᱛᱤᱦᱤᱧ ᱚᱠᱟ ᱥᱚᱢᱟᱡᱽ ᱨᱮᱵᱚᱱ ᱛᱟᱦᱮᱱ ᱠᱟᱱ, ᱚᱠᱟ ᱟᱛᱳ ᱚᱲᱟᱜ ᱨᱮᱵᱚᱱ ᱛᱟᱦᱮᱱ ᱠᱟᱱ, ᱚᱸᱰᱮ ᱜᱚᱲᱚ ᱜᱚᱯᱚᱲᱚ ᱥᱮᱫ ᱞᱮᱠᱟᱛᱮ, ᱟᱰᱮ ᱯᱟᱥᱮ ᱨᱮᱱ ᱠᱚ ᱫᱩᱞᱟᱹᱲ ᱥᱮᱫ ᱞᱮᱠᱟᱛᱮ ᱢᱤᱫᱴᱮᱱ ᱥᱟᱹᱦᱤ ᱢᱟᱹᱥᱤᱦᱤ ᱵᱮᱱᱟᱜ ᱦᱩᱭᱩᱜᱼᱟ᱾ ᱱᱟᱢ ᱫᱷᱟᱨᱟᱭᱤᱡ ᱢᱟᱹᱥᱤᱦᱤ ᱫᱚ ᱵᱟᱝ, ᱥᱟᱹᱦᱤ ᱢᱟᱹᱥᱤᱦᱤ, ᱤᱥᱚᱨᱟᱜ ᱫᱩᱞᱟᱹᱲ ᱡᱮᱢᱚᱱ ᱧᱟᱢᱚᱜ, ᱚᱱᱠᱟᱱ ᱢᱟᱹᱥᱤᱦᱤ ᱦᱩᱭᱩᱜ ᱡᱟᱹᱨᱩᱲ ᱠᱟᱱᱟ᱾ ᱛᱚᱵᱮ ᱛᱤᱦᱤᱧ ᱱᱚᱣᱟ ᱯᱟᱴ ᱠᱷᱚᱡ ᱱᱚᱣᱟ ᱜᱮ ᱟᱵᱚ ᱵᱚᱱ ᱵᱟᱰᱟᱭ ᱫᱟᱲᱮᱭᱟᱜ ᱠᱟᱱᱟ, ᱤᱥᱚᱨ ᱫᱚ ᱱᱩᱱᱟᱹᱜ ᱫᱩᱞᱟᱹᱲᱤᱡ ᱦᱚᱸ ᱠᱟᱱᱟᱭ ᱡᱮ ᱠᱤ ᱟᱢ ᱜᱚᱡ ᱠᱟᱛᱮ ᱜᱮ ᱥᱮᱨᱢᱟᱭ ᱨᱟᱠᱟᱵ ᱢᱮᱭᱟ, ᱚᱱᱠᱟ ᱫᱚ ᱵᱟᱝ ᱠᱟᱱᱟ᱾ ᱟᱢ ᱫᱚ ᱡᱤᱣᱮᱫ ᱛᱮᱦᱚᱸ ᱩᱱᱤ ᱮᱞᱤᱭᱟ ᱛᱮᱦᱮᱧᱮ ᱨᱟᱠᱟᱵ ᱠᱮᱫᱮᱭᱟ᱾ ᱩᱱᱤ ᱮᱞᱤᱭᱟᱹᱣᱟᱜ ᱡᱤᱭᱚᱱ ᱠᱷᱚᱡ ᱟᱵᱚ ᱵᱚᱱ ᱵᱟᱰᱟᱭ ᱠᱟᱱᱟ, ᱤᱥᱚᱨ ᱫᱚ ᱱᱚᱣᱟ ᱦᱚᱲᱢᱚ ᱦᱟᱹᱴᱤᱧ ᱟᱢᱟᱜ ᱠᱩᱥᱤᱭᱟᱜ ᱠᱟᱱ ᱜᱮᱭᱟ᱾ ᱟᱫᱚ ᱛᱤᱦᱤᱧ ᱱᱚᱣᱟ ᱦᱚᱲᱢᱚ ᱦᱟᱹᱴᱤᱧ ᱨᱮ ᱛᱤᱦᱤᱧ ᱢᱟᱱᱣᱟ ᱠᱚᱵᱚᱱ ᱧᱮᱞ ᱠᱮᱠᱚᱣᱟ, ᱚᱠᱚᱭ ᱫᱚ ᱞᱟᱴ ᱜᱷᱟᱴ ᱨᱮᱭᱟᱜ ᱦᱩᱫᱤᱥ ᱫᱟ, ᱚᱠᱚᱭ ᱫᱚ ᱠᱩᱢᱵᱽᱲᱩ ᱨᱮᱭᱟᱜ ᱦᱩᱫᱤᱥ ᱫᱟ, ᱚᱠᱚᱭ ᱫᱚ ᱮᱲᱮ ᱨᱚᱲ, ᱯᱷᱟᱹᱥᱤᱭᱟᱹᱨᱟ ᱨᱚᱲ, ᱵᱟᱹᱲᱤᱡ ᱵᱟᱹᱲᱤᱡ ᱦᱩᱫᱤᱥ ᱠᱚ ᱵᱟᱵᱚᱫ ᱨᱮᱜᱮ ᱛᱟᱦᱮᱱ ᱠᱟᱱᱟ᱾ ᱟᱭᱟᱜ ᱦᱩᱫᱤᱥ ᱠᱚᱛᱮ ᱚᱱᱟ ᱦᱚᱲᱢᱚ ᱦᱟᱹᱴᱤᱧ ᱫᱚᱭ ᱵᱮᱥᱟᱯᱷᱟᱣ ᱠᱟᱜ ᱛᱟᱭᱟ᱾ ᱟᱨ ᱚᱱᱠᱟ ᱞᱮᱠᱟᱛᱮ ᱚᱱᱟ ᱫᱚ ᱤᱥᱚᱨ ᱵᱟᱭ ᱠᱩᱥᱤᱭᱟᱜ ᱠᱟᱱᱟ᱾ ᱛᱚᱵᱮ ᱢᱚᱡᱟᱜ ᱦᱩᱫᱤᱥ, ᱢᱚᱡᱽ ᱢᱚᱡᱽ ᱡᱩᱫᱤ ᱦᱩᱫᱤᱥ ᱛᱟᱦᱮᱱ ᱠᱷᱟᱱ ᱟᱵᱚᱣᱟᱜ ᱡᱤᱭᱚᱱ ᱨᱮ, ᱟᱵᱚᱣᱟᱜ ᱱᱚᱣᱟ ᱦᱚᱲᱢᱚ ᱦᱟᱹᱴᱤᱧ ᱫᱚ ᱥᱚᱱᱚᱛ ᱜᱮ ᱛᱟᱦᱮᱱ ᱠᱟᱱ ᱛᱟᱵᱚᱱᱟ᱾ ᱟᱨ ᱱᱚᱣᱟ ᱛᱤᱦᱤᱧ ᱟᱢ ᱦᱚᱸ ᱩᱱᱟᱹᱜ ᱮᱢ ᱫᱷᱚᱨᱚᱢ ᱞᱮᱱᱠᱷᱟᱡ, ᱟᱢ ᱦᱚᱸ ᱩᱱᱟᱹᱜ ᱮᱢ ᱥᱟᱯᱷᱟ ᱥᱩᱲᱟ ᱞᱮᱱᱠᱷᱟᱡ, ᱤᱥᱚᱨ ᱵᱟᱵᱟ ᱱᱚᱰᱮ ᱫᱩᱞᱟᱹᱲ ᱞᱟᱝ ᱵᱟᱰᱟᱭᱮᱫᱟ, ᱮᱞᱤᱭᱟᱹ ᱪᱮᱫ ᱞᱮᱠᱟᱭ ᱨᱟᱠᱟᱵ ᱠᱮᱫᱮᱭᱟ, ᱟᱢ ᱟᱨ ᱤᱧ ᱦᱚᱸᱞᱟᱝ ᱨᱟᱠᱟᱵ ᱦᱚᱪᱚ ᱫᱟᱲᱮᱭᱟᱜᱼᱟ᱾ ᱟᱫᱚ ᱛᱤᱦᱤᱧ ᱩᱱᱟᱹᱜ ᱫᱚ ᱵᱟᱵᱚᱱ ᱫᱟᱲᱮᱭᱟᱜ ᱠᱟᱱ ᱨᱮᱦᱚᱸ, ᱢᱮᱱᱠᱷᱟᱱ ᱜᱚᱡ ᱵᱟᱫᱽ ᱨᱮ ᱟᱵᱚ ᱫᱚᱵᱚᱱ ᱪᱟᱞᱟᱜ ᱥᱮᱨᱢᱟ ᱨᱟᱡᱽ ᱛᱮ, ᱚᱱᱟ ᱟᱸᱥ ᱫᱚ ᱡᱮᱢᱚᱱ ᱯᱩᱨᱟᱹᱜ ᱛᱟᱵᱚᱱ᱾ ᱚᱱᱟ ᱤᱭᱟᱹᱛᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱢᱚᱡᱽ ᱠᱟᱹᱢᱤ ᱠᱚᱨᱮ ᱡᱤᱭᱚᱱ ᱠᱷᱮᱢᱟᱣ ᱦᱩᱭᱩᱜᱼᱟ᱾ ᱟᱹᱣᱲᱤ ᱟᱹᱛᱷᱟᱹᱣᱲᱤ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱫᱚ ᱟᱭᱢᱟ ᱨᱚᱠᱚᱢᱟᱜ ᱜᱮ ᱠᱟᱹᱢᱤ ᱠᱚ ᱢᱮᱱᱟᱜᱼᱟ, ᱢᱮᱱᱠᱷᱟᱱ ᱚᱱᱟ ᱵᱟᱹᱲᱤᱡ ᱠᱟᱹᱢᱤ ᱨᱮ ᱵᱟᱝ ᱛᱟᱦᱮᱱ ᱦᱩᱭᱩᱜᱼᱟ᱾ ᱟᱫᱚ ᱤᱥᱚᱨᱟᱜ ᱱᱚᱣᱟ ᱠᱟᱹᱢᱤ ᱛᱮ ᱵᱟᱰᱟᱭᱚᱜ ᱠᱟᱱᱟ ᱡᱮ ᱠᱤ ᱮᱞᱤᱭᱟᱹ ᱫᱚ ᱩᱱᱟᱹᱜ ᱮ ᱫᱩᱞᱟᱹᱲ ᱠᱮᱫᱮᱭᱟ, ᱩᱱᱟᱹᱜ ᱢᱚᱡᱽ᱾ ᱛᱚᱵᱮ ᱱᱚᱰᱮ ᱵᱚᱱ ᱵᱟᱰᱟᱭ ᱫᱟ ᱛᱤᱱᱟᱹᱜ ᱢᱚᱡᱽ ᱠᱟᱹᱢᱤ ᱨᱮ ᱩᱱᱤᱭ ᱛᱟᱦᱮᱸ ᱠᱟᱱᱟ, ᱛᱤᱱᱟᱹᱜ ᱮ ᱫᱩᱞᱟᱹᱲ ᱫᱮ ᱠᱟᱱᱟ᱾ ᱤᱥᱚᱨᱟᱜ ᱠᱟᱹᱢᱤ ᱛᱩᱞᱩᱡ, ᱤᱥᱚᱨᱟᱜ ᱠᱟᱛᱷᱟ ᱠᱚ ᱛᱩᱞᱩᱡ, ᱤᱥᱚᱨᱟᱜ ᱵᱚᱪᱚᱱ ᱛᱩᱞᱩᱡ ᱛᱤᱱᱟᱹᱜ ᱞᱟᱜᱟᱣ ᱛᱟᱦᱮᱸ ᱠᱟᱱ ᱛᱟᱭᱟ, ᱛᱤᱱᱟᱹᱜ ᱢᱚᱛᱞᱚᱵ ᱛᱮ ᱫᱚᱦᱚᱭᱮᱫ ᱠᱟᱱ ᱛᱟᱦᱮᱸᱱᱟ, ᱡᱮ ᱠᱤ ᱩᱱᱤᱭ ᱨᱟᱠᱟᱵ ᱠᱮᱫᱮ ᱜᱮᱭᱟ ᱟᱨ ᱡᱟᱭᱡᱩᱜᱽ ᱡᱤᱭᱚᱱ ᱨᱮᱭ ᱫᱚᱦᱚ ᱠᱮᱫᱮᱭᱟ᱾ ᱟᱫᱚ ᱵᱷᱤᱰᱤᱭᱳ ᱟᱨᱦᱚᱸ ᱵᱚᱱ ᱵᱟᱰᱟᱭᱟ, ᱟᱨᱦᱚᱸ ᱵᱷᱤᱰᱤᱭᱳ ᱠᱚᱨᱮ ᱵᱚᱱ ᱵᱟᱰᱟᱭᱟ ᱮᱞᱤᱭᱟᱹᱣᱟᱜ ᱡᱤᱭᱚᱱ ᱨᱮ ᱟᱨᱦᱚᱸ ᱪᱮᱫ ᱞᱮᱠᱟ ᱪᱮᱫ ᱞᱮᱠᱟ ᱤᱥᱚᱨ ᱫᱚᱭ ᱫᱩᱞᱟᱹᱲ ᱠᱟᱜᱼᱟ, ᱚᱱᱟ ᱵᱟᱵᱚᱛ ᱨᱮ ᱟᱨᱦᱚᱸ ᱵᱷᱤᱰᱤᱭᱳ ᱠᱚᱵᱚᱱ ᱧᱟᱢ ᱦᱟᱸᱜ᱾ ᱟᱫᱚ ᱱᱚᱜᱼᱚᱭ ᱱᱚᱣᱟ ᱤᱥᱚᱨᱟᱜ ᱠᱟᱛᱷᱟ ᱵᱚᱱ ᱟᱸᱡᱚᱢ ᱠᱟᱜ, ᱱᱚᱣᱟ ᱵᱟᱵᱚᱛ ᱨᱮ ᱢᱚᱱ ᱚᱱᱛᱚᱨ ᱨᱮ ᱫᱚᱦᱚᱭ ᱞᱟᱹᱜᱤᱫ, ᱢᱚᱡᱽ ᱛᱮ ᱛᱟᱦᱮᱱ ᱞᱟᱹᱜᱤᱫ ᱫᱮᱞᱟ ᱵᱚᱱ ᱠᱚᱭ ᱡᱚᱝᱟ᱾ ᱫᱟᱭᱟ ᱢᱟᱭᱟ ᱛᱮ ᱯᱮᱨᱮᱡ ᱠᱟᱱ ᱤᱥᱚᱨ ᱵᱟᱵᱟ, ᱜᱩᱱ ᱢᱟᱱᱟᱣ ᱰᱚᱵᱚᱜ ᱡᱚᱦᱟᱨᱟᱢ ᱠᱟᱱᱟᱞᱮ᱾ ᱟᱢᱟᱜ ᱠᱟᱛᱷᱟ ᱟᱭᱢᱟ ᱵᱚᱭᱦᱟ ᱢᱤᱥᱨᱟ ᱠᱚ ᱟᱸᱡᱚᱢ ᱠᱟᱜᱼᱟ, ᱱᱚᱣᱟ ᱠᱚ ᱢᱚᱱ ᱚᱱᱛᱚᱨ ᱨᱮ ᱫᱚᱦᱚᱭ ᱠᱟᱛᱮ ᱱᱚᱝᱠᱟ ᱜᱮ ᱟᱞᱮ ᱦᱩᱫᱤᱥ ᱟᱨ ᱵᱤᱪᱟᱨ ᱮᱢᱟᱞᱮᱢ, ᱮᱞᱤᱭᱟᱹ ᱞᱮᱠᱟ ᱥᱚᱱᱚᱛ ᱟᱨ ᱢᱚᱡᱽ ᱠᱟᱹᱢᱤ, ᱥᱟᱯᱷᱟ ᱥᱚᱲᱟ ᱢᱚᱱ ᱟᱢ ᱛᱩᱞᱩᱡ ᱡᱮᱢᱚᱱ ᱛᱟᱦᱮᱱ ᱛᱟᱞᱮ, ᱡᱮᱢᱚᱱ ᱟᱢ ᱦᱚᱸ ᱟᱞᱮᱢ ᱠᱩᱥᱤ ᱞᱮ ᱟᱨ ᱟᱢᱮᱢ ᱵᱷᱚᱨ ᱞᱮ᱾ ᱱᱚᱣᱟ ᱠᱚᱭ ᱡᱚᱝ ᱟᱸᱡᱚᱢ ᱛᱟᱞᱮ ᱢᱮ, ᱠᱚᱭ ᱫᱟᱞᱮ ᱟᱢᱨᱮᱱ ᱮᱥᱠᱟᱨ ᱡᱚᱱ ᱦᱚᱯᱚᱱ ᱟᱞᱮᱨᱮᱱ ᱵᱟᱵᱟᱧᱪᱟᱣᱤᱡ ᱡᱤᱥᱩ ᱢᱟᱹᱥᱤ ᱧᱩᱛᱩᱢ ᱛᱮ, ᱟᱢᱮᱱ᱾ ᱫᱩᱞᱟᱹᱲᱤᱭᱟᱹ ᱵᱚᱭᱦᱟ ᱢᱤᱥᱨᱟ, ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱟᱢᱮᱢ ᱵᱟᱰᱟᱭ ᱠᱟᱜᱼᱟ ᱡᱮ ᱠᱤ ᱤᱥᱚᱨ ᱫᱚ ᱮᱞᱤᱭᱟᱹ ᱪᱮᱫ ᱞᱮᱠᱟᱭ ᱫᱟᱭᱟᱣᱫᱮᱭᱟ ᱥᱮ ᱮᱞᱤᱭᱟᱹ ᱪᱮᱫ ᱞᱮᱠᱟ ᱥᱮᱨᱢᱟ ᱛᱮᱭ ᱨᱟᱠᱟᱵ ᱦᱚᱪᱚᱭᱮᱱᱟ, ᱚᱱᱟ ᱵᱟᱵᱚᱛ ᱨᱮ ᱟᱢ ᱯᱩᱥᱴᱟᱹᱣ ᱛᱮᱢ ᱵᱟᱰᱟᱭ ᱠᱮᱫᱟ᱾ ᱟᱨ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱧᱟᱯᱟᱢ ᱟᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱟᱯᱮ ᱡᱚᱛᱚ ᱠᱚ ᱤᱧ ᱟᱨ ᱤᱧᱟᱹᱜ ᱴᱤᱢ ᱥᱮᱫ ᱠᱷᱚᱱ ᱡᱤᱥᱩ ᱢᱟᱨᱟᱝ, ᱡᱟᱭ ᱢᱟᱹᱥᱤ ᱠᱤ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱪᱮᱱᱮᱞ ᱨᱮᱭᱟᱜ ᱵᱷᱤᱰᱤᱭᱳ ᱠᱚ ᱧᱮᱞ ᱠᱟᱛᱮ ᱤᱥᱚᱨ ᱯᱮ ᱥᱟᱨᱦᱟᱣ ᱫᱮ ᱠᱟᱱ, ᱥᱟᱶᱛᱮ ᱩᱱᱤᱭᱟᱜ ᱠᱟᱛᱷᱟ ᱞᱮᱠᱟᱛᱮ ᱯᱮ ᱪᱟᱞᱟᱜ ᱠᱟᱱ ᱟᱨ ᱱᱚᱣᱟ ᱪᱮᱱᱮᱞ ᱯᱮ ᱥᱟᱵᱥᱠᱨᱟᱭᱤᱵ ᱠᱟᱜ ᱞᱟᱹᱜᱤᱫ ᱤᱧ ᱥᱮᱡ ᱠᱷᱚᱡ ᱟᱨ ᱤᱧᱟᱹᱜ ᱴᱤᱢ ᱥᱮᱡ ᱠᱷᱚᱡ ᱟᱹᱰᱤ ᱟᱹᱰᱤ ᱥᱟᱨᱦᱟᱣ᱾